ᱱᱚᱢᱵᱚᱨ ᱠᱚᱫᱚ ᱵᱟᱭ ᱧᱮᱞᱚᱜ ᱠᱟᱱᱟ᱾ ᱟᱹᱞᱤᱧ ᱡᱟᱦᱟᱸ ᱥᱴᱤᱠᱟᱨ ᱠᱚᱞᱤᱧ ᱢᱟᱨᱠ ᱞᱮᱫᱼᱟ, ᱪᱮᱫ ᱱᱩᱠᱥᱟᱱ ᱯᱩᱨᱟᱹ᱾ ᱠᱟᱨ, 20ᱴᱤ ᱢᱚᱴᱚᱨᱥᱟᱭᱠᱮᱞ, ᱯᱤᱠᱟᱯ᱾ ᱪᱤᱠᱟᱹᱭ ᱨᱮᱭᱟ? ᱦᱮᱸ? ᱛᱤᱨᱮ ᱥᱮᱴᱮᱨ ᱠᱟᱱᱟ? ᱱᱤᱛᱚᱜ ᱫᱚ ᱪᱟᱞᱟᱜᱼᱟ᱾ ᱪᱮᱫ ᱞᱮᱠᱟ? ᱟᱨ ᱱᱤᱠᱤᱱ ᱮᱲᱮ ᱜᱤᱫᱽᱨᱟᱹ ᱦᱮᱱᱟᱝ ᱵᱟᱧᱪᱟᱣ ᱨᱮᱢ ᱞᱚ ᱠᱷᱚᱱ ᱛᱚ ᱟᱨᱚ ᱦᱮᱡ ᱪᱟᱞᱟᱜ ᱠᱟᱱᱟ᱾ এটা কি দেখি এটা? এটা ᱱᱚᱣᱟ ᱜᱟᱹᱰᱤ ᱠᱷᱮᱞᱳᱭᱟ, ᱱᱟᱣᱟᱱᱟᱜ ᱠᱟᱱᱟ ᱱᱚᱣᱟ ᱫᱚ᱾ ᱴᱤᱵᱷᱤᱮᱥ ᱛᱟᱦᱮᱸ ᱠᱟᱱᱟ᱾ ᱴᱤᱵᱷᱤᱮᱥ ᱥᱟᱥᱟᱝ ᱱᱟᱣᱟᱱᱟᱜ ᱛᱟᱦᱮᱸ ᱠᱟᱱᱟ᱾ ᱱᱟᱣᱟᱱᱟᱜ ᱥᱟᱥᱟᱝᱟᱜ᱾ ᱱᱟᱣᱟᱱᱟᱜ ᱛᱟᱦᱮᱸ ᱠᱟᱱᱟ᱾ ᱥᱩᱨᱮᱱᱫᱨᱚᱣᱟᱜ ᱛᱟᱦᱮᱸ ᱠᱟᱱᱟ᱾ ᱧᱟᱢ ᱠᱮᱜᱼᱟ᱾ ᱟᱥᱚᱞᱮ ᱠᱚ ᱞᱚᱠ ᱠᱟᱜᱼᱟ ᱠᱚ ᱥᱮ᱾ ᱢᱟᱱᱮ ᱵᱟᱠᱚ ᱤᱫᱤ ᱫᱟᱲᱮᱭᱟᱜᱼᱟ᱾ ᱦᱳᱭ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱵᱚᱦᱩᱛ ᱠᱷᱟᱛᱨᱟ ᱦᱟᱫᱥᱟ ᱦᱩᱭ ᱞᱮᱱᱟ ᱠᱮᱱᱫᱩᱠᱚᱪᱟ ᱦᱟᱴ ᱨᱮ᱾ ᱯᱩᱨᱟᱹ ᱞᱟᱹᱭ ᱟᱯᱮ ᱠᱟᱱᱟ, ᱵᱚᱢ ᱵᱞᱟᱥᱴ ᱞᱮᱠᱟ᱾ ᱦᱚᱲ ᱢᱤᱫᱴᱮᱱ ᱠᱚ ᱟᱲᱟᱜ ᱠᱮᱫᱟ, ᱯᱩᱨᱟᱹ ᱵᱚᱢ ᱰᱷᱟᱭᱮᱱᱟ᱾ ᱛᱚ ᱡᱟᱭᱦᱳᱠ, ᱯᱩᱨᱟᱹ ᱜᱟᱹᱰᱤ ᱢᱟᱹᱰᱤ ᱠᱚ ᱡᱟᱦᱟᱸ ᱛᱤᱱᱟᱹᱜ ᱛᱟᱦᱮᱸ ᱠᱟᱱᱟ, ᱯᱷᱩᱴᱠᱟ ᱡᱟᱦᱟᱸ ᱛᱤᱱᱟᱹᱜ ᱜᱩᱞᱟ ᱠᱚ, ᱡᱚᱛᱚ ᱞᱚ ᱟᱛᱟᱨ ᱨᱮ ᱪᱟᱵᱟᱭᱮᱱᱟ᱾ ᱟᱨ ᱟᱹᱰᱤᱜᱟᱱ, ᱠᱚᱢ ᱥᱮ ᱠᱚᱢ 20ᱴᱤ ᱜᱟᱱ ᱜᱟᱹᱰᱤ ᱟᱛᱟᱨ ᱟᱠᱟᱱᱟ᱾ ᱟᱨ ᱠᱟᱨ ᱠᱚ, ᱚᱱᱟ ᱠᱚ ᱡᱟᱦᱟᱱᱟᱜ, ᱚᱱᱟ ᱠᱚ ᱵᱟᱨᱭᱟ ᱯᱮᱭᱟ ᱟᱛᱟᱨ ᱟᱠᱟᱱᱟ᱾ ᱟᱨ ᱱᱚᱰᱮ ᱟᱹᱰᱤ ᱢᱩᱥᱠᱤᱞ ᱛᱮ ᱱᱤᱛᱚᱜ ᱱᱚᱰᱮ ᱯᱩᱨᱟᱹ ᱜᱩᱡᱟᱨᱟ ᱦᱩᱭᱩᱜ ᱠᱟᱱᱟ, ᱟᱨ ᱱᱚᱣᱟ ᱥᱟᱠᱨᱟᱛ ᱦᱟᱴ ᱨᱮ᱾ ᱛᱚ ᱴᱷᱤᱠ ᱜᱮᱭᱟ, ᱛᱚ ᱱᱚᱰᱮ ᱵᱮᱥ ᱞᱟᱜᱟᱣ ᱦᱩᱭᱱᱟ, ᱚᱲᱟᱜ ᱥᱮᱫ ᱨᱤᱧ ᱪᱟᱞᱟᱜ ᱠᱟᱱᱟ᱾ ᱡᱚᱦᱟᱨ ᱜᱮ ᱥᱟᱱᱟᱢ ᱠᱚ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱠᱮᱲᱩᱠᱚᱪᱟ ᱦᱟᱴ ᱨᱮ ᱛᱮᱦᱮᱧ ᱫᱚ ᱟᱹᱰᱤ ᱡᱳᱨᱫᱟᱨ ᱫᱷᱟᱢᱟᱠᱟ ᱦᱩᱭᱱᱟ, ᱢᱟᱱᱮ ᱯᱷᱚᱴᱠᱟ ᱨᱮᱭᱟᱜ ᱫᱷᱟᱢᱟᱠᱟ ᱯᱩᱨᱟᱹ ᱡᱩᱞ ᱮᱱᱟ᱾ ᱟᱹᱰᱤ ᱫᱩᱠ ᱨᱮᱭᱟᱜ ᱠᱟᱛᱷᱟ ᱠᱟᱱᱟ ᱠᱤ ᱟᱹᱰᱤ ᱦᱚᱲ ᱵᱟᱝ ᱠᱚ, ᱦᱚᱲ ᱫᱚ ᱵᱮᱥ ᱨᱮᱭᱟᱜ ᱠᱟᱛᱷᱟ ᱜᱮ, ᱢᱟᱱᱮ ᱫᱩᱠ ᱫᱚ ᱪᱮᱫᱟᱜ ᱥᱮ ᱜᱟᱹᱰᱤ ᱠᱚ ᱪᱟᱞᱟᱣᱮᱱᱟ, ᱜᱟᱹᱰᱤ ᱠᱚ ᱞᱚᱭᱮᱱᱟ, ᱟᱨ ᱥᱟᱶᱛᱮ ᱯᱷᱚᱴᱠᱟ ᱠᱚ, ᱡᱟᱦᱟᱸ ᱫᱚ 12ᱴᱤ ᱜᱟᱹᱰᱤ ᱟᱨ ᱢᱤᱫᱴᱟᱝ ᱵᱟᱨᱭᱟ ᱠᱟᱨ ᱞᱚᱭ, ᱢᱤᱫᱴᱟᱝ ᱪᱟᱨ ᱪᱟᱠᱟ ᱟᱨ ᱢᱤᱫᱴᱟᱝ ᱠᱟᱨ, ᱚᱱᱟ ᱞᱚᱭᱮᱱᱟ᱾ ᱛᱚ ᱟᱹᱰᱤ ᱫᱩᱠ ᱵᱩᱡᱷᱟᱹᱜ ᱠᱟᱱᱟ᱾ ᱛᱚ ᱩᱱ ᱜᱷᱟᱹᱲᱤᱡ ᱥᱮᱸᱜᱮᱞ ᱠᱚ ᱯᱩᱨᱟᱹ ᱡᱩᱞ ᱞᱮᱱᱟ, 1 ᱜᱷᱚᱱᱴᱟ ᱜᱟᱱ ᱵᱳᱫᱷᱚᱭ ᱡᱩᱞ ᱞᱮᱱᱟ ᱯᱟᱞᱮᱱ᱾ ᱠᱷᱟᱱ ᱯᱷᱚᱴᱠᱟ ᱠᱚ ᱩᱱᱟᱹᱜ ᱰᱷᱟᱭᱮᱱᱟ᱾ ᱟᱨ ᱚᱸᱰᱮ ᱯᱷᱚᱴᱠᱟ, ᱛᱮᱦᱮᱧ ᱢᱟ ᱥᱟᱠᱨᱟᱛ ᱦᱟᱴ ᱛᱟᱦᱮᱸ ᱠᱟᱱᱟ ᱠᱮᱲᱩᱠᱚᱪᱟ ᱨᱮ, ᱮᱠᱪᱩᱭᱮᱞᱤ ᱛᱮᱦᱮᱧ ᱥᱚᱱᱤᱵᱟᱨ ᱠᱟᱱᱟ᱾ ᱛᱚ ᱥᱟᱠᱨᱟᱛ ᱦᱟᱴ ᱦᱩᱭᱩᱜ ᱜᱮᱭᱟ ᱛᱚ ᱯᱨᱚᱛᱮᱠ ᱥᱟᱞ᱾ ᱛᱚ ᱚᱱᱟᱛᱮ ᱯᱷᱚᱴᱠᱟ ᱠᱚ ᱟᱹᱜᱩ ᱞᱮᱫ ᱛᱟᱦᱮᱱᱟ᱾ ᱛᱚ ᱚᱱᱟᱨᱮ ᱟᱹᱰᱤ ᱦᱚᱲ ᱠᱚ ᱵᱟᱠᱚ ᱵᱟᱡᱟᱣ ᱠᱟᱱᱟ, ᱦᱚᱲ ᱫᱚ ᱢᱤᱫᱴᱟᱝ ᱦᱚᱸ᱾ ᱛᱚ ᱡᱟᱦᱟᱸ ᱟᱠᱚᱣᱟᱜ ᱥᱟᱢᱟᱱ ᱛᱟᱦᱮᱸ ᱠᱟᱱᱟ, ᱯᱷᱚᱴᱠᱟ ᱠᱚ ᱛᱟᱦᱮᱸ ᱠᱟᱱᱟ, ᱥᱟᱶᱛᱮ ᱵᱟᱭᱤᱠ ᱛᱟᱦᱮᱸ ᱠᱟᱱᱟ 12ᱴᱤ, ᱟᱨ ᱚᱱᱟ ᱠᱚ ᱡᱟᱦᱟᱸᱭ ᱠᱟᱨ ᱠᱚ, ᱚᱱᱟ ᱠᱚ ᱦᱟᱸᱜ ᱡᱟᱦᱟᱸ ᱵᱟᱨᱭᱟ, 14ᱴᱤ ᱥᱟᱢᱟᱱ ᱦᱟᱸᱜ ᱡᱚᱛᱚ ᱞᱚ ᱠᱟᱱᱟ ᱜᱟᱹᱰᱤ ᱠᱚᱫᱚ᱾ ᱛᱚ ᱜᱟᱹᱰᱤ ᱠᱚᱫᱚ ᱡᱚᱛᱚ ᱞᱚ ᱪᱟᱠᱱᱟ ᱪᱩᱨ ᱪᱟᱵᱟ ᱟᱠᱟᱱᱟ᱾ ᱟᱨ ᱵᱟᱹᱨᱩᱫ ᱡᱤᱱᱤᱥ ᱫᱚ ᱪᱷᱮᱲᱪᱷᱟᱲ ᱵᱟᱭ ᱜᱟᱱᱚᱜᱼᱟ, ᱵᱟᱲᱟᱭ ᱯᱮ᱾ ᱚᱸᱰᱮ ᱡᱟᱦᱟᱸ ᱠᱚ ᱦᱚᱵᱚᱲᱤ ᱠᱟᱨᱚᱱ ᱦᱚᱵᱚᱲᱤ ᱠᱚᱫᱚ ᱪᱮᱛᱟᱱ ᱥᱮ ᱢᱤᱫᱴᱟᱝ ᱠᱚ ᱴᱨᱟᱭ ᱞᱮᱜᱼᱟ, ᱴᱨᱟᱭ ᱞᱟᱹᱜᱤᱫ ᱚᱱᱟ ᱯᱷᱚᱴᱠᱟ ᱜᱟᱫᱟ ᱨᱮ ᱧᱩᱨ ᱮᱱᱟ᱾ ᱛᱚ ᱚᱸᱰᱮ ᱢᱤᱫᱴᱟᱝ ᱫᱚᱠᱟᱱ ᱨᱮ ᱧᱩᱨ ᱠᱟᱛᱮ ᱜᱚᱴᱟ ᱫᱚᱠᱟᱱ ᱥᱮᱫ ᱯᱟᱥᱱᱟᱣ ᱮᱱᱟ᱾ ᱛᱚ ᱱᱚᱜᱼᱚ ᱱᱚᱝᱠᱟ᱾ ᱟᱨ ᱵᱷᱤᱰᱤᱭᱳ ᱵᱚᱱ ᱧᱮᱞ ᱫᱟᱲᱮᱭᱟᱜᱼᱟ, ᱯᱷᱩᱴᱮᱡᱽ ᱤᱧ ᱴᱷᱮᱱ ᱢᱮᱱᱟᱜᱼᱟ ᱱᱟᱦᱟᱜ, ᱛᱚ ᱵᱚᱱ ᱧᱮᱞᱟ ᱱᱟᱦᱟᱜ ᱚᱠᱟ ᱞᱮᱠᱟ ᱪᱮᱫ ᱪᱤᱠᱟᱹ ᱦᱩᱭ ᱠᱟᱱᱟ᱾ ᱛᱚ ᱤᱧ ᱦᱚᱸ ᱡᱟᱹᱥᱛᱤ ᱛᱟᱭᱱᱚᱢ ᱛᱤᱧ ᱥᱮᱴᱮᱨ ᱟᱠᱟᱱᱟ, ᱱᱚᱣᱟ ᱜᱷᱟᱴᱥᱤᱞᱟᱹ ᱠᱚᱞᱮᱡᱽ ᱨᱤᱧ ᱛᱟᱦᱮᱸ ᱠᱟᱱᱟ᱾ ᱛᱚ ᱩᱱ ᱡᱚᱠᱷᱚᱱ ᱦᱩᱭᱩᱜ ᱠᱟᱱ ᱛᱟᱦᱮᱸ ᱫᱚ ᱯᱷᱳᱱ ᱧᱟᱢ ᱠᱮᱫ, ᱛᱩᱨᱟᱹᱱᱛ ᱤᱧ ᱦᱮᱡ ᱟᱠᱟᱱᱟ᱾ ᱟᱨ ᱠᱮᱲᱩᱠᱚᱪᱟ ᱠᱷᱚᱱ ᱜᱷᱟᱴᱥᱤᱞᱟᱹ 1 ᱜᱷᱚᱱᱴᱟ ᱞᱟᱜᱟᱜ ᱜᱮᱭᱟ᱾ ᱛᱚ ᱵᱷᱟᱹᱭ, ᱚᱱᱟᱛᱮ ᱟᱹᱰᱤ ᱫᱮᱨᱤ ᱠᱟᱛᱮᱫ ᱡᱟᱦᱟᱸ ᱞᱮᱠᱟᱧ ᱧᱮᱞ ᱠᱟᱜᱼᱟ ᱚᱱᱠᱟ ᱜᱤᱧ ᱫᱮᱠᱷᱟᱣ ᱟᱯᱮ ᱠᱟᱱᱟ᱾ ᱴᱷᱤᱠ ᱜᱮᱭᱟ, ᱧᱮᱞ ᱛᱟᱵᱚᱱ ᱯᱮ᱾ अरे पहले देखा, शुरुआत में पहले धीरे धीरे आवाज आवा, जब स्पीड में आवाज आवा तो भाई।